ᱟᱞᱮ ᱫᱚ ᱱᱚᱰᱮ ᱜᱮ ᱢᱤᱫ ᱫᱷᱟᱣ ᱞᱮ ᱚᱱᱟ ᱫᱚ ᱨᱩᱣᱟᱹᱲᱟᱠᱚ᱾ ᱚ, ᱢᱤᱫᱴᱮᱱ, ᱦᱳᱭ, ᱢᱤᱫᱴᱮᱱ ᱨᱩᱣᱟᱹᱲ ᱟᱠᱚ᱾ ᱚᱱᱟ ᱢᱤᱫ ᱫᱷᱟᱣ ᱨᱮ ᱫᱚᱦᱚ ᱠᱟᱜ ᱵᱮᱱ᱾ ᱱᱚᱣᱟ ᱢᱤᱫ ᱫᱷᱟᱣ ᱛᱮᱜᱮ, ᱢᱤᱫ ᱥᱟᱶ ᱛᱮᱜᱮ᱾ ᱱᱚᱣᱟ ᱫᱚ ᱱᱟᱜ ᱦᱩᱭᱩᱜ ᱠᱟᱱᱟ, ᱪᱮᱫ ᱠᱚ ᱞᱟᱹᱭᱟ, ᱤᱭᱟᱹ ᱥᱤᱸᱫᱩᱨ᱾ ᱛᱚᱵᱮ ᱟᱨᱦᱚᱸ ᱱᱚᱝᱠᱟ ᱜᱮ ᱛᱤᱱ ᱫᱷᱟᱣ ᱵᱩᱡᱷᱟᱹᱣᱮᱫ ᱜᱮᱭᱟ ᱵᱤᱱ ᱱᱟᱜ ᱚᱠᱟ ᱞᱮᱠᱟᱱ ᱡᱤᱱᱤᱥ ᱠᱟᱱᱟ᱾ ᱥᱚᱸᱜᱮ ᱥᱚᱸᱜᱮ ᱜᱮ ᱜᱟᱱᱚᱜᱼᱟ, ᱮᱠᱮᱱ ᱩᱥᱟᱹᱨᱟ, ᱩᱥᱟᱹᱨᱟ᱾ ᱵᱟᱝ, ᱢᱤᱫ ᱥᱟᱶᱛᱮ ᱵᱟᱨᱭᱟ᱾ ᱵᱟᱝ ᱠᱟᱱ ᱫᱚ, ᱱᱚᱰᱮ ᱫᱚ ᱨᱮᱯᱮ ᱫᱚ ᱵᱟᱞᱟ ᱥᱟᱠᱟᱢ ᱟᱠᱚ ᱠᱚ ᱟᱹᱜᱩ ᱦᱚᱴᱚ ᱠᱟᱜ ᱠᱟᱱᱟ᱾ ᱢᱟᱞᱟ᱾ ᱢᱟᱞᱟ, ᱵᱟᱞᱟ, ᱢᱟᱞᱟ᱾ ᱟᱪᱪᱷᱟ, ᱱᱚᱣᱟ ᱫᱚ ᱰᱩᱨᱤᱭᱟᱹ, ᱵᱟᱞᱟ ᱰᱩᱨᱤᱭᱟᱹ᱾ ᱢᱟᱱᱮ ᱵᱚᱥ ᱢᱟᱥ ᱨᱮ ᱠᱟᱹᱴᱤᱡ ᱫᱚᱦᱚᱭᱮᱱ, ᱛᱟᱨᱯᱚᱨᱮ ᱛᱚ ᱱᱚᱣᱟ ᱫᱚ ᱵᱟᱞᱟ᱾ ᱦᱳᱭ, ᱵᱟᱞᱟ ᱱᱟᱠᱤ ᱟᱥᱚᱞ᱾ ᱧᱮᱞ ᱵᱤᱱ, ᱟᱹᱵᱤᱱ ᱧᱮᱞ ᱠᱟᱛᱮ ᱟᱨ ᱟᱹᱵᱤᱱ ᱚᱠᱟ ᱞᱮᱠᱟ ᱢᱮᱱᱟᱜ ᱞᱟᱜᱽᱵᱷᱟᱜᱽ ᱚᱱᱟ ᱵᱤᱱ ᱠᱚᱨᱟᱣᱟ, ᱦᱮᱸ ᱥᱮ? ᱟᱫᱚ ᱟᱢ ᱵᱟᱝ ᱠᱟᱱᱟ᱾ ᱢᱟ, ᱟᱨ ᱪᱮᱫ ᱠᱚ ᱢᱮᱱᱟᱜ ᱛᱟᱢᱟ ᱞᱟᱹᱭ ᱥᱚᱫᱚᱨ ᱯᱮ ᱟᱯᱮ᱾ ᱟᱯᱮ ᱞᱟᱹᱭ ᱥᱚᱫᱚᱨ ᱯᱮ᱾ ᱟᱞᱮ ᱫᱚ ᱦᱟᱸᱜ ᱵᱟᱞᱮ ᱠᱩᱠᱞᱤ ᱠᱟᱱᱟ᱾ ᱡᱮ ᱟᱯᱮ ᱫᱚᱯᱮ ᱦᱮᱡ ᱟᱠᱟᱱᱟ ᱵᱟᱞᱟ᱾ ᱵᱟᱝᱟ, ᱱᱚᱣᱟ ᱫᱚ ᱟᱞᱮ ᱵᱟᱞᱮ ᱞᱟᱹᱭ ᱥᱚᱫᱚᱨ, ᱟᱯᱮ ᱯᱮ ᱞᱟᱹᱭ ᱥᱚᱫᱚᱨᱟ᱾ ᱟᱞᱮ ᱫᱚ ᱩᱱᱟᱹᱜ ᱫᱚ ᱵᱟᱹᱪᱩᱜ ᱛᱟᱞᱮᱭᱟ᱾ ᱟᱯᱮ ᱱᱟᱦᱟᱜ ᱜᱚᱢᱠᱮ, ᱱᱚᱜᱼᱚᱭ ᱠᱟᱛᱷᱟ ᱞᱟᱦᱟᱨᱮ ᱢᱮᱱᱫᱟ, ᱟᱹᱵᱤᱱ ᱫᱟᱣ ᱞᱮ ᱮᱢ ᱟᱠᱟᱫ ᱵᱤᱱᱟ, ᱟᱹᱵᱤᱱ ᱵᱩᱫᱷᱤ ᱫᱤᱥᱟᱹ ᱟᱹᱞᱤᱧ ᱵᱟᱱᱟᱨ ᱥᱟᱢᱟᱝ ᱨᱮ ᱵᱤᱱ ᱩᱫᱩᱜ ᱟᱹᱞᱤᱧᱟ, ᱚᱱᱟ ᱰᱟᱦᱟᱨ ᱛᱮᱞᱤᱧ ᱛᱟᱲᱟᱢᱟ᱾ ᱟᱨ ᱪᱮᱫ ᱠᱚ ᱱᱚᱰᱮ ᱵᱟᱹᱠᱤ ᱛᱟᱦᱮᱸᱭᱮᱱ ᱛᱟᱹᱞᱤᱧᱟ? ᱟᱪᱪᱷᱟ, ᱦᱚᱸ, ᱚᱱᱟ